ᱵᱤᱢᱚᱞ ᱫᱟᱧ ᱢᱮᱛᱟᱣᱟᱭᱟ, ᱱᱚᱰᱮ ᱵᱮᱥ ᱠᱤᱪᱷᱩ ᱱᱟᱹᱠᱤᱡ ᱢᱮᱱᱟᱜᱼᱟ ᱟᱨ ᱥᱮ ᱚᱱᱠᱟᱱ ᱥᱟᱯᱟᱵ ᱡᱟᱦᱟᱸ ᱢᱮᱱᱟᱜᱼᱟ, ᱱᱚᱣᱟ ᱠᱚ ᱤᱫᱤ ᱠᱟᱛᱮ ᱛᱷᱚᱲᱟ ᱜᱟᱱ ᱞᱟᱹᱭ ᱛᱟᱵᱚᱱ ᱢᱮ᱾ ᱴᱷᱤᱠ᱾ ᱱᱚᱣᱟᱴᱟᱜ ᱠᱚᱱᱟ ᱫᱚ ᱡᱟᱦᱟᱸᱴᱟᱜ ᱵᱚᱱ ᱫᱚᱦᱚ ᱟᱠᱟᱫᱟ, ᱱᱚᱣᱟ ᱫᱚ ᱰᱷᱮᱨ ᱠᱟᱭᱛᱮ ᱟᱵᱚᱣᱟᱜ ᱥᱟᱹᱜᱩᱱ ᱵᱟᱯᱞᱟ ᱡᱚᱠᱷᱚᱱ ᱦᱩᱭᱩᱜᱼᱟ, ᱛᱚᱠᱷᱚᱱ ᱱᱚᱜᱼᱚ ᱱᱚᱰᱮᱱᱟᱜ ᱡᱟᱦᱟᱸ ᱠᱚ ᱞᱮ ᱫᱚᱦᱚ ᱟᱠᱟᱫᱟ, ᱱᱚᱜᱼᱚ ᱱᱟ ᱠᱚ ᱡᱤᱱᱤᱥ ᱛᱮᱜᱮ, ᱡᱮᱢᱚᱱ ᱡᱚᱠᱷᱚᱱ ᱜᱮ ᱱᱟᱣᱟ ᱯᱨᱚᱛᱷᱚᱢ ᱟᱵᱚ ᱡᱚᱠᱷᱚᱱ ᱵᱚᱱ ᱥᱩᱱᱩᱢ ᱥᱟᱥᱟᱝᱚᱜᱼᱟ, ᱯᱨᱚᱛᱷᱚᱢ ᱫᱤᱱ ᱵᱟᱯᱞᱟ ᱚᱠᱛᱚ ᱨᱮ, ᱚᱱᱟ ᱱᱟᱹᱠᱤᱡ ᱛᱮᱜᱮ ᱜᱚᱜᱚ ᱵᱟᱵᱟ ᱥᱮ ᱠᱩᱲᱤ ᱥᱮ ᱠᱚᱲᱟ, ᱵᱟᱹᱦᱩ ᱠᱩᱲᱤ ᱡᱟᱦᱟᱸᱭᱴᱟᱜ ᱥᱮ ᱡᱟᱶᱟᱭ ᱠᱚᱲᱟᱭ ᱦᱩᱭᱩᱜ ᱠᱟᱱᱟ, ᱩᱱᱠᱩ ᱵᱚᱱ ᱱᱟᱹᱠᱤᱡ ᱮᱫ ᱠᱚᱣᱟ᱾ ᱱᱟᱹᱠᱤᱡ ᱥᱟᱯᱷᱟ ᱠᱟᱛᱮ ᱛᱟᱨᱯᱚᱨᱮ ᱟᱫᱚ ᱥᱟᱥᱟᱝ ᱵᱚᱱ ᱚᱡᱚᱜ ᱟᱠᱚᱣᱟ, ᱥᱩᱱᱩᱢ ᱵᱚᱱ ᱚᱡᱚᱜ ᱟᱠᱚᱣᱟ᱾ ᱱᱚᱜᱼᱚ ᱱᱚᱝᱠᱟ ᱢᱤᱫᱴᱮᱡ ᱟᱵᱚᱣᱟᱜ ᱥᱚᱢᱟᱡᱽ ᱨᱮ ᱢᱤᱫᱴᱮᱡ ᱪᱚᱞ ᱦᱚᱸ ᱢᱮᱱᱟᱜᱼᱟ᱾ ᱚᱱᱟ ᱥᱟᱶ ᱥᱟᱶᱛᱮ ᱡᱮᱢᱚᱱ ᱵᱟᱯᱞᱟ ᱚᱠᱛᱚ ᱨᱮᱫᱚ ᱱᱚᱜᱼᱚ ᱱᱟ ᱥᱟᱥᱟᱝ ᱠᱤᱪᱨᱤᱡ, ᱥᱟᱥᱟᱝ ᱥᱟᱹᱲᱤ ᱥᱮ ᱥᱟᱥᱟᱝ ᱢᱟᱹᱨᱠᱷᱤᱱ ᱡᱟᱶᱟᱭ ᱠᱚᱲᱟ ᱥᱮ ᱵᱟᱹᱦᱩ ᱠᱩᱲᱤ ᱵᱚᱱ ᱵᱟᱸᱫᱮᱭᱮᱫ ᱠᱚᱣᱟ, ᱛᱟᱨᱯᱚᱨᱮ ᱟᱵᱚᱣᱟᱜ ᱫᱚ ᱥᱤᱸᱫᱽᱨᱟᱹ ᱫᱟᱱ ᱦᱩᱭᱩᱜᱼᱟ᱾ ᱯᱚᱵᱤᱛᱨᱚ ᱢᱤᱫᱴᱮᱡ ᱥᱟᱥᱟᱝ ᱛᱮ ᱯᱚᱵᱤᱛᱨᱚ ᱠᱟᱛᱮ ᱚᱱᱟ ᱡᱤᱱᱤᱥ ᱟᱡ ᱮ ᱞᱟᱫᱮᱭᱟ ᱥᱮ ᱵᱟᱸᱫᱮᱭᱟ, ᱛᱟᱨᱯᱚᱨᱮ ᱵᱚᱞᱮ ᱟᱫᱚ ᱟᱵᱚᱣᱟᱜ ᱵᱟᱯᱞᱟ ᱠᱟᱹᱢᱤ ᱥᱟᱹᱜᱩᱱᱚᱜᱼᱟ᱾ ᱚᱱᱠᱟ ᱜᱮ ᱴᱷᱤᱠ ᱱᱚᱰᱮ ᱦᱚᱸ ᱢᱤᱫᱴᱮᱱ ᱚᱱᱠᱟ ᱜᱚᱜᱚ ᱥᱟᱹᱲᱤ ᱢᱮᱱᱟᱜᱼᱟ᱾ ᱱᱚᱣᱟ ᱫᱚ ᱡᱟᱦᱟᱸᱭ ᱠᱚ ᱜᱚᱜᱚ ᱠᱟᱱᱟ ᱠᱚ, ᱩᱱᱠᱩ ᱠᱚ ᱰᱷᱮᱨ ᱠᱟᱭ ᱛᱮᱠᱚ, ᱟᱫᱚ ᱱᱤᱛᱚᱜ ᱫᱚ ᱵᱤᱵᱷᱤᱱᱱᱚ ᱨᱚᱠᱚᱢ ᱨᱟᱠᱟᱵ ᱟᱠᱟᱱᱟ᱾ ᱵᱟᱠᱷᱟᱡ ᱞᱟᱦᱟ ᱛᱮᱫᱚ ᱚᱱᱠᱟᱱᱟᱜ ᱫᱷᱚᱞᱟᱭ ᱥᱟᱫᱟ ᱥᱟᱹᱲᱤ, ᱟᱨᱟᱜ ᱯᱟᱹᱲᱞᱟᱹᱠᱟᱜ ᱰᱷᱮᱨ ᱠᱟᱭ ᱛᱮᱠᱚ ᱵᱮᱵᱚᱦᱟᱨᱮᱫ ᱛᱟᱦᱮᱸᱜᱼᱟ᱾ ᱴᱷᱤᱠ, ᱱᱚᱣᱟ ᱫᱚ ᱮᱠᱮᱱ ᱵᱟᱯᱞᱟ ᱥᱟᱯᱟᱵ ᱠᱟᱱᱟ, ᱧᱮᱞ ᱠᱮᱫᱟ ᱵᱚᱱ᱾ ᱥᱟᱯᱟᱵ, ᱦᱮᱸ, ᱦᱮᱸ᱾ ᱢᱮᱱᱠᱷᱟᱱ ᱚᱱᱟ ᱪᱮᱛᱟᱱ ᱨᱮ ᱱᱚᱰᱮ ᱰᱷᱮᱨᱟ ᱦᱮᱱᱟᱜᱼᱟ, ᱵᱟᱨᱭᱟ ᱵᱚᱱ ᱧᱮᱞᱮᱫ ᱠᱟᱱᱟ, ᱵᱟᱨ ᱞᱮᱠᱟ᱾ ᱱᱚᱣᱟ ᱫᱚ ᱵᱟᱵᱮᱨ ᱵᱮᱱᱟᱣ ᱞᱟᱹᱜᱤᱫ ᱛᱮ ᱟᱹᱰᱤ ᱜᱩᱱ ᱟᱱᱟᱜ ᱛᱟᱦᱮᱸ ᱠᱟᱱᱟ᱾ ᱦᱟᱲᱟᱢ ᱦᱚᱲ ᱠᱚᱫᱚ ᱥᱚᱢᱚᱭ ᱧᱟᱢ ᱞᱮᱠᱷᱟᱱ ᱜᱮᱠᱚ ᱰᱷᱮᱨᱟᱭᱮᱫ ᱛᱟᱦᱮᱸ ᱠᱟᱱᱟ, ᱵᱟᱵᱮᱨ ᱠᱚ ᱵᱮᱱᱟᱣᱮᱫ ᱛᱟᱦᱮᱸ ᱠᱟᱱᱟ᱾ ᱢᱮᱱᱠᱷᱟᱱ ᱱᱚᱣᱟ ᱦᱚᱸ ᱱᱤᱛᱚᱜ ᱟᱫ ᱞᱮᱠᱟ ᱟᱫ ᱟᱠᱟᱱ ᱛᱟᱵᱚᱱᱟ᱾ ᱚᱱᱟ ᱵᱟᱯᱞᱟ ᱨᱮᱭᱟᱜ ᱥᱟᱶ ᱥᱚᱸᱜᱮ ᱛᱮᱜᱮ ᱚᱱᱟ ᱥᱚᱜᱮᱭᱮᱱᱟ᱾ ᱢᱮᱱᱠᱷᱟᱱ ᱱᱚᱰᱮ ᱦᱚᱸ ᱢᱮᱱᱟᱜᱼᱟ, ᱱᱚᱣᱟ ᱦᱚᱸ ᱟᱵᱚ ᱠᱚᱢ ᱵᱮᱥᱤ ᱡᱚᱛᱚ ᱦᱚᱲ ᱵᱚᱱ ᱵᱟᱲᱟᱭ ᱜᱮᱭᱟ, ᱱᱤᱛ ᱦᱚᱸ ᱱᱚᱣᱟ ᱨᱮᱭᱟᱜ ᱪᱚᱞ ᱢᱮᱱᱟᱜ ᱛᱟᱵᱚᱱ ᱜᱮᱭᱟ, ᱱᱚᱣᱟ ᱫᱚ ᱟᱹᱣᱨᱤ ᱟᱫᱚᱜ ᱛᱟᱵᱚᱱᱟ᱾ ᱡᱟᱦᱟᱸ ᱫᱚ ᱛᱩᱠ ᱵᱚᱱ ᱢᱮᱛᱟᱣᱟᱜ ᱠᱟᱱᱟ᱾ ᱛᱩᱠ᱾ ᱤᱱᱟᱹ ᱠᱟᱛᱮ ᱱᱚᱰᱮ ᱟᱵᱚ ᱴᱟᱢᱟᱠ ᱵᱚᱱ ᱧᱮᱞᱮᱫ ᱠᱟᱱᱟ᱾ ᱴᱟᱢᱟᱠ ᱦᱚᱸ ᱯᱟᱥᱮᱡ ᱠᱷᱟᱱ ᱡᱟᱹᱥᱛᱤ ᱞᱟᱹᱭ ᱨᱮᱭᱟᱜ ᱡᱟᱹᱨᱩᱲ ᱵᱟᱝ ᱯᱟᱲᱟᱜᱼᱟ, ᱚᱱᱟ ᱤᱭᱟᱹᱛᱮ ᱚᱱᱟ ᱦᱚᱸ ᱱᱚᱣᱟ ᱨᱟᱠᱷᱟ ᱫᱚᱦᱚ ᱵᱟᱠᱷᱚᱞ ᱨᱮ ᱢᱮᱱᱟᱜᱼᱟ ᱟᱨ ᱠᱚ ᱫᱚᱦᱚ ᱟᱠᱟᱫᱟ᱾ ᱱᱚᱰᱮ ᱟᱵᱚ ᱵᱚᱱ ᱧᱮᱞᱮᱫ ᱠᱟᱱᱟ ᱠᱩᱞᱟᱹᱭ ᱯᱟᱹᱥᱤ᱾ ᱠᱩᱞᱟᱹᱭ ᱯᱟᱹᱥᱤ, ᱦᱟᱹᱠᱩ ᱯᱟᱹᱥᱤ, ᱦᱟᱹᱠᱩ ᱡᱷᱟᱹᱞᱤ ᱫᱚᱵᱚᱱ ᱧᱮᱞ ᱠᱟᱫᱟ, ᱢᱮᱱᱠᱷᱟᱱ ᱡᱷᱟᱹᱞᱤ ᱞᱮᱠᱟ ᱜᱮ ᱧᱮᱞᱚᱜ ᱠᱟᱱᱟ, ᱢᱮᱱᱠᱷᱟᱱ ᱱᱚᱣᱟ ᱫᱚ ᱠᱩᱞᱟᱹᱭ ᱜᱚᱡ ᱠᱚ ᱚᱠᱛᱮ ᱨᱮ ᱱᱚᱣᱟ ᱫᱚ ᱫᱚᱠᱚ ᱚᱰᱟᱣᱟ ᱚᱰᱟᱣᱮᱫ ᱠᱟᱱᱟ᱾ ᱟᱪᱪᱷᱟ, ᱱᱚᱰᱮ ᱪᱮᱛᱟᱱ ᱨᱮ ᱟᱵᱚ ᱵᱚᱱ ᱦᱤᱡᱩᱜᱼᱟ᱾ ᱱᱚᱣᱟ ᱫᱚ ᱯᱷᱟᱹᱛᱤᱭᱟᱹᱜ ᱠᱟᱱᱟ᱾ ᱯᱷᱟᱹᱛᱤᱭᱟᱹᱜ ᱦᱚᱸ ᱯᱟᱥᱮᱡ ᱠᱷᱟᱱ ᱟᱹᱰᱤ ᱟᱸᱴ ᱞᱟᱹᱭ ᱨᱮᱭᱟᱜ ᱡᱟᱹᱨᱩᱲ ᱫᱚ ᱵᱟᱝ ᱯᱟᱲᱟᱜᱼᱟ, ᱚᱱᱟ ᱤᱭᱟᱹᱛᱮ ᱠᱷᱟᱴᱚ ᱛᱮᱵᱚᱱ ᱢᱩᱪᱟᱹᱫ ᱮᱫ ᱠᱟᱱᱟ᱾ ᱤᱱᱟᱹ ᱠᱟᱛᱮᱫ ᱱᱚᱰᱮ ᱟᱵᱚ ᱱᱚᱣᱟ ᱫᱚ ᱠᱟᱹᱥᱤ ᱨᱮᱭᱟᱜ ᱠᱟᱱᱟ᱾ ᱱᱚᱣᱟ ᱦᱚᱸ ᱱᱤᱛᱟᱨ ᱠᱟᱛᱮᱫ ᱫᱚ ᱟᱫ ᱞᱮᱠᱟ ᱯᱟᱥᱮᱡ ᱟᱫ ᱟᱠᱟᱱᱟ ᱱᱚᱣᱟ ᱨᱮᱭᱟᱜ ᱵᱮᱣᱦᱟᱨ᱾ ᱱᱚᱣᱟ ᱫᱚ ᱵᱤᱥᱮᱥ ᱠᱟᱭᱛᱮ ᱦᱟᱹᱠᱩ ᱡᱷᱟᱹᱞᱤ ᱨᱩᱯ ᱛᱮ ᱱᱚᱣᱟ ᱵᱮᱣᱦᱟᱨᱚᱜ ᱠᱟᱱ ᱛᱟᱦᱮᱸ ᱠᱟᱱᱟ᱾ ᱚᱱᱟ ᱥᱟᱶ ᱥᱚᱸᱜᱮ ᱛᱮ ᱟᱵᱚ ᱱᱚᱰᱮ ᱵᱚᱱ ᱧᱮᱞᱮᱫ ᱠᱟᱱᱟ, ᱱᱚᱣᱟ ᱦᱚᱸ ᱢᱤᱫᱴᱟᱝ ᱡᱷᱟᱹᱞᱤ ᱠᱟᱱᱟ᱾ ᱟᱹᱛᱩᱜ ᱫᱟᱜ ᱨᱮᱦᱚᱸ ᱱᱚᱣᱟᱛᱮ ᱟᱢ ᱦᱟᱹᱠᱩᱢ ᱜᱚᱡ ᱫᱟᱲᱮᱭᱟᱠᱚᱣᱟ᱾ ᱴᱷᱤᱠ᱾ ᱟᱨ ᱱᱚᱰᱮ ᱟᱵᱚ ᱵᱚᱱ ᱧᱮᱞᱮᱫ ᱠᱟᱱᱟ, ᱦᱟᱸᱰᱮ ᱴᱚᱨᱚᱰᱟᱝ ᱵᱚᱱ ᱧᱮᱞ ᱞᱮᱫᱟ, ᱢᱮᱱᱠᱷᱟᱱ ᱱᱚᱰᱮ ᱟᱨᱦᱚᱸ ᱴᱚᱨᱚᱰᱟᱝ ᱵᱚᱱ ᱧᱮᱞᱮᱫ ᱠᱟᱱᱟ᱾ ᱱᱚᱣᱟ ᱫᱚ ᱴᱚᱨᱚᱰᱟᱝ ᱢᱟᱱᱮ ᱜᱮ ᱦᱟᱹᱠᱩ ᱜᱚᱡ ᱨᱮᱭᱟᱜ ᱥᱟᱯᱟᱵ ᱠᱟᱱᱟ ᱢᱮᱱᱛᱮ ᱟᱵᱚ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱤᱱᱟᱹ ᱠᱟᱛᱮᱫ ᱟᱵᱚ ᱱᱚᱰᱮ ᱫᱚ ᱱᱚᱰᱮᱱᱟᱜ ᱟᱵᱚᱣᱟᱜ ᱠᱟᱞᱪᱟᱨ ᱥᱚᱸᱜᱮ ᱡᱟᱦᱟᱸ ᱡᱚᱯᱲᱟᱣ ᱠᱚ ᱢᱮᱱᱟᱜᱼᱟ, ᱥᱮ ᱢᱤᱢᱤᱫ ᱡᱟᱭᱜᱟ ᱨᱮᱭᱟᱜ ᱱᱚᱣᱟ ᱯᱷᱳᱴᱳ ᱱᱚᱰᱮ ᱠᱚ ᱥᱟᱵ ᱫᱚᱦᱚ ᱟᱠᱟᱫᱟ, ᱢᱤᱢᱤᱫ ᱡᱟᱭᱜᱟ ᱨᱮᱭᱟᱜ᱾ ᱱᱤᱛᱚᱜ ᱟᱵᱚ ᱱᱚᱰᱮ ᱡᱟᱦᱟᱸ ᱠᱚᱱᱟ ᱨᱮᱵᱚᱱ ᱧᱮᱞᱮᱫ ᱠᱟᱱᱟ ᱛᱩᱢᱫᱟᱜ, ᱱᱚᱣᱟ ᱛᱩᱢᱫᱟᱜ ᱦᱚᱸ ᱞᱟᱹᱭ ᱨᱮᱭᱟᱜ ᱯᱟᱥᱮᱡ ᱟᱹᱰᱤ ᱟᱸᱴ ᱡᱟᱹᱨᱩᱲ ᱫᱚ ᱵᱟᱝ ᱯᱟᱲᱟᱜᱼᱟ᱾ ᱱᱤᱛ ᱦᱟᱹᱵᱤᱡ ᱛᱮ ᱱᱚᱣᱟ ᱫᱚ ᱢᱮᱱᱟᱜ ᱜᱮᱭᱟ ᱟᱨ ᱵᱚᱱ ᱵᱮᱣᱦᱟᱨᱮᱫ ᱠᱟᱱ ᱜᱮᱭᱟ᱾ ᱱᱚᱰᱮ ᱟᱵᱚ ᱵᱚᱱ ᱧᱮᱞᱮᱫ ᱠᱟᱱᱟ, ᱱᱚᱣᱟ ᱵᱷᱤᱛᱨᱤ ᱨᱮ ᱟᱨᱦᱚᱸ ᱟᱭᱢᱟ ᱠᱤᱪᱷᱩ ᱢᱮᱱᱟᱜᱼᱟ ᱱᱚᱣᱟ ᱯᱷᱟᱹᱛᱤᱭᱟᱹᱜ ᱵᱷᱤᱛᱨᱤ ᱨᱮ᱾ ᱵᱤᱢᱚᱞ ᱫᱟ, ᱮᱠᱴᱩ ᱱᱚᱣᱟ ᱞᱟᱹᱭ ᱞᱟᱹᱜᱤᱫ ᱤᱧ ᱢᱮᱛᱟᱢ ᱠᱟᱱᱟ᱾ ᱴᱷᱤᱠ᱾ ᱦᱮᱸ, ᱱᱚᱣᱟ ᱫᱚ ᱮᱢᱱᱤ ᱱᱚᱣᱟ ᱧᱮᱞ ᱛᱮᱢᱟ ᱮᱱᱛᱮ ᱢᱤᱫᱴᱮᱡ ᱯᱷᱟᱹᱛᱤᱭᱟᱹᱜ ᱠᱟᱱᱟ᱾ ᱮᱠᱪᱩᱭᱮᱞᱤ ᱱᱚᱣᱟ ᱫᱚᱵᱚᱱ ᱢᱮᱛᱟᱜ ᱠᱟᱱᱟ ᱪᱟᱹᱰᱤ ᱯᱷᱟᱹᱛᱤᱭᱟᱹᱜ᱾ ᱟᱵᱚ ᱫᱚ ᱱᱚᱣᱟ ᱫᱚᱵᱚᱱ ᱵᱮᱵᱚᱦᱟᱨ ᱮᱫᱟ ᱡᱚᱠᱷᱚᱱ ᱜᱮ ᱢᱤᱫᱴᱮᱡ ᱚᱲᱟᱜ ᱠᱷᱚᱱ ᱟᱨ ᱢᱤᱫᱴᱮᱡ ᱚᱲᱟᱜ ᱵᱟᱯᱞᱟ, ᱥᱟᱹᱜᱩᱱ ᱵᱟᱯᱞᱟ ᱨᱮᱵᱚᱱ ᱪᱟᱞᱟᱜᱼᱟ, ᱩᱱ ᱥᱚᱢᱚᱭ ᱱᱚᱜᱼᱚ ᱱᱚᱝᱠᱟᱱᱟᱜ ᱯᱷᱟᱹᱛᱤᱭᱟᱹᱜ ᱵᱚᱱ ᱤᱫᱤ ᱛᱚᱨᱟᱭᱟ ᱢᱚᱴᱨᱟ ᱠᱟᱛᱮ᱾ ᱠᱤᱱᱛᱩ ᱱᱚᱣᱟ ᱯᱷᱟᱹᱛᱤᱭᱟᱹᱜ ᱨᱮ ᱟᱨᱚ 14 ᱨᱚᱠᱚᱢ ᱡᱤᱱᱤᱥ ᱛᱟᱦᱮᱱᱟ᱾ ᱚᱱᱟ ᱫᱚ ᱦᱩᱭᱩᱜ ᱠᱟᱱᱟ, ᱱᱚᱣᱟ ᱨᱮ ᱥᱩᱱᱩᱢ ᱛᱟᱦᱮᱱᱟ, ᱱᱚᱣᱟ ᱨᱮ ᱟᱭᱱᱚᱢ ᱠᱟᱡᱟᱨ ᱛᱟᱦᱮᱱᱟ, ᱱᱚᱣᱟ ᱨᱮ ᱠᱷᱟᱹᱡᱟᱹᱲᱤ ᱛᱟᱦᱮᱱᱟ, ᱱᱚᱣᱟ ᱨᱮ ᱪᱟᱣᱞᱮ ᱛᱟᱦᱮᱱᱟ, ᱱᱚᱣᱟ ᱨᱮ ᱯᱚᱭᱥᱟ ᱛᱟᱦᱮᱱᱟ, ᱱᱚᱣᱟ ᱨᱮ ᱟᱹᱨᱥᱤ ᱱᱟᱹᱠᱤᱡ ᱛᱟᱦᱮᱱᱟ, ᱱᱚᱜᱼᱚ ᱱᱚᱝᱠᱟᱱᱟᱜ ᱥᱩᱱᱩᱢ ᱥᱤᱸᱫᱩᱨ ᱠᱚ ᱛᱟᱦᱮᱱᱟ᱾ ᱱᱚᱜᱼᱚ ᱱᱚᱝᱠᱟᱱᱟᱜ ᱯᱷᱟᱹᱛᱤᱭᱟᱹᱜ ᱤᱫᱤ ᱠᱟᱛᱮ ᱢᱟᱱᱮ ᱠᱩᱲᱤ ᱚᱲᱟᱜ ᱡᱚᱠᱷᱚᱱ ᱵᱚᱱ ᱪᱟᱞᱟᱜ ᱠᱟᱱᱟ ᱵᱟᱹᱨᱭᱟᱹᱛᱚᱜ, ᱩᱱ ᱥᱚᱢᱚᱭ ᱱᱚᱜᱼᱚ ᱱᱚᱣᱟ ᱪᱟᱹᱰᱤ ᱯᱷᱟᱹᱛᱤᱭᱟᱹᱜ ᱫᱚ ᱟᱵᱚ ᱵᱚᱱ ᱵᱮᱵᱚᱦᱟᱨ ᱮᱫᱟ, ᱥᱮ ᱱᱮᱛᱟᱨ ᱦᱚᱸ ᱮᱠᱷᱚᱱᱳ ᱵᱮᱵᱚᱦᱟᱨ ᱢᱮᱱᱟᱜᱼᱟ᱾ ᱟᱫᱚ ᱵᱤᱵᱷᱤᱱᱱᱚ ᱮᱴᱟᱜ ᱮᱴᱟᱜ ᱡᱟᱭᱜᱟ ᱨᱮᱫᱚ ᱪᱮᱫ ᱠᱚ ᱢᱮᱛᱟᱜᱼᱟ, ᱚᱱᱟ ᱫᱚ ᱵᱟᱹᱧ ᱵᱟᱲᱟᱭᱟ, ᱛᱚᱵᱮ ᱟᱞᱮ ᱱᱚᱛᱮ ᱫᱚ ᱱᱚᱣᱟ ᱫᱚ ᱪᱟᱹᱰᱤ ᱯᱷᱟᱹᱛᱤᱭᱟᱹᱜ ᱵᱚᱱ ᱢᱮᱛᱟᱣᱟᱜ ᱠᱟᱱᱟ᱾ ᱚᱱᱟ ᱥᱟᱶᱛᱮ ᱵᱚᱱ ᱧᱮᱞ ᱧᱟᱢᱟ, ᱛᱩᱢᱫᱟᱜ ᱢᱟ ᱢᱮᱱᱟᱜ ᱜᱮ, ᱱᱚᱣᱟᱴᱟᱜ ᱡᱟᱦᱟᱸᱴᱟᱜ ᱢᱮᱱᱟᱜᱼᱟ, ᱱᱚᱣᱟ ᱫᱚ ᱟᱵᱚ ᱱᱚᱛᱮ ᱫᱚ ᱫᱟᱹᱣᱲᱟᱹ ᱵᱚᱱ ᱢᱮᱛᱟᱜ ᱠᱟᱱᱟ᱾ ᱱᱚᱣᱟ ᱫᱟᱹᱣᱲᱟᱹ ᱫᱚ ᱟᱵᱚ ᱥᱟᱱᱟᱢ ᱦᱚᱲ ᱵᱚᱱ ᱵᱩᱡᱽ ᱫᱟᱲᱮᱭᱟᱜ ᱠᱟᱱ ᱜᱮᱭᱟ, ᱟᱵᱚᱣᱟᱜ ᱦᱚᱲᱟᱜ ᱥᱟᱹᱜᱩᱱ ᱵᱟᱯᱞᱟ ᱨᱮ ᱱᱚᱣᱟ ᱫᱟᱹᱣᱲᱟᱹ ᱫᱚ ᱵᱚᱱ ᱵᱮᱵᱚᱦᱟᱨ ᱮᱫᱟ᱾ ᱱᱚᱣᱟ ᱫᱟᱹᱣᱲᱟᱹ ᱨᱮ ᱡᱟᱦᱟᱸᱭ ᱠᱟᱱᱟᱭ, ᱵᱟᱹᱦᱩ ᱠᱩᱲᱤ ᱵᱚᱱ ᱤᱫᱤᱭᱮᱭᱟ, ᱩᱱᱤ ᱱᱚᱣᱟ ᱪᱮᱛᱟᱱ ᱨᱮᱵᱚᱱ ᱥᱟᱡᱟᱣᱮᱭᱟ᱾ ᱥᱟᱡᱟᱣ ᱠᱟᱛᱮ ᱟᱵᱚᱣᱟᱜ ᱥᱤᱸᱫᱽᱨᱟᱹ ᱫᱟᱱ ᱫᱚ ᱥᱚᱵ ᱥᱚᱢᱚᱭ ᱪᱚᱴ ᱨᱮ ᱦᱩᱭᱩᱜᱼᱟ, ᱳᱯᱮᱱᱞᱤ᱾ ᱠᱚᱲᱟ ᱦᱚᱸᱠᱚ ᱜᱷᱚᱲᱟ ᱠᱟᱭᱟ, ᱠᱩᱲᱤ ᱦᱚᱸ ᱱᱚᱣᱟ ᱫᱟᱹᱣᱲᱟᱹ ᱨᱮ ᱵᱷᱚᱨᱟᱣ ᱠᱟᱛᱮ ᱱᱚᱰᱮ ᱵᱚᱱ ᱪᱚᱴ ᱨᱮᱵᱚᱱ ᱥᱤᱸᱫᱽᱨᱟᱹ ᱫᱟᱱᱚᱜᱼᱟ᱾ ᱦᱮᱸ, ᱱᱚᱣᱟ ᱨᱮᱭᱟᱜ ᱵᱮᱣᱦᱟᱨ ᱫᱚ ᱱᱤᱛ ᱦᱚᱸ ᱢᱮᱱᱟᱜ ᱜᱮᱭᱟ᱾ ᱟᱨ ᱱᱚᱣᱟ ᱫᱟᱹᱣᱲᱟᱹ, ᱱᱚᱣᱟ ᱡᱟᱦᱟᱸ ᱞᱮᱠᱟ ᱵᱚᱱ ᱧᱮᱞ ᱮᱫᱟ, ᱱᱚᱣᱟ ᱠᱷᱚᱱ ᱟᱨᱦᱚᱸ ᱮᱴᱟᱜ ᱞᱮᱠᱟ ᱦᱚᱸᱠᱚ ᱵᱮᱱᱟᱣᱮᱫ ᱠᱟᱱᱟ᱾ ᱡᱟᱦᱟᱸᱭ ᱡᱟᱦᱟᱸ ᱞᱮᱠᱟ ᱠᱚ ᱚᱨᱰᱟᱨᱮᱫ ᱠᱟᱱᱟ, ᱚᱱᱠᱟ ᱞᱮᱠᱟ ᱠᱚ ᱵᱮᱱᱟᱣ ᱮᱫᱟ᱾ ᱴᱷᱤᱠ, ᱤᱱᱟᱹ ᱠᱟᱛᱮ ᱱᱚᱰᱮ ᱪᱮᱛᱟᱱ ᱨᱮ ᱦᱤᱡᱩᱜ ᱢᱮ᱾ ᱱᱚᱣᱟ ᱫᱚ ᱵᱟᱱᱟᱢ ᱠᱟᱱᱟ᱾ ᱢᱮᱱᱠᱷᱟᱱ ᱱᱚᱣᱟ ᱵᱟᱱᱟᱢ ᱨᱮᱭᱟᱜ ᱧᱩᱛᱩᱢ ᱪᱮᱫ ᱠᱟᱱᱟ? ᱴᱷᱤᱠ, ᱱᱚᱰᱮ ᱚᱱᱠᱟ ᱵᱟᱱᱟᱢ, ᱟᱵᱚ ᱥᱟᱱᱛᱟᱞ ᱥᱚᱢᱟᱡᱽ ᱨᱮ ᱱᱚᱝᱠᱟᱱᱟᱜ ᱵᱟᱱᱟᱢ, ᱟᱭᱢᱟ ᱨᱚᱠᱚᱢ ᱟᱞᱟᱜᱽ ᱟᱞᱟᱜᱽ ᱵᱟᱱᱟᱢ ᱢᱮᱱᱟᱜ ᱛᱟᱵᱚᱱᱟ᱾ ᱱᱚᱰᱮ ᱛᱷᱚᱲᱟ ᱵᱚᱱ ᱟᱨ ᱦᱟᱸᱜ ᱵᱚᱱ ᱧᱮᱞᱟ᱾ ᱱᱚᱰᱮ ᱡᱟᱦᱟᱸᱴᱟᱜ ᱵᱟᱱᱟᱢ ᱱᱚᱰᱮ ᱢᱮᱱᱟᱜᱼᱟ, ᱱᱚᱣᱟ ᱫᱚ ᱰᱷᱮᱨ ᱠᱟᱭᱛᱮ ᱨᱚᱴᱮ ᱵᱟᱱᱟᱢ ᱵᱚᱱ ᱢᱮᱛᱟᱜ ᱠᱟᱱᱟ᱾ ᱱᱚᱣᱟ ᱫᱚ ᱨᱚᱴᱮ ᱵᱟᱱᱟᱢ᱾ ᱱᱚᱣᱟ ᱫᱚ ᱵᱤᱵᱷᱤᱱᱱᱚ ᱟᱵᱚᱣᱟᱜ ᱫᱚ ᱯᱩᱡᱟᱹ ᱟᱜᱟ ᱥᱚᱢᱚᱭ, ᱮᱱᱮᱡ ᱥᱮᱨᱮᱧ ᱥᱩᱞᱟᱹᱝ ᱥᱚᱢᱚᱭ ᱱᱚᱣᱟ ᱠᱚᱵᱚᱱ ᱵᱮᱵᱚᱦᱟᱨ ᱮᱫᱟ᱾ ᱚᱱᱟ ᱥᱟᱶᱛᱮ ᱱᱚᱰᱮ ᱦᱚᱸ ᱟᱨ ᱢᱤᱫᱴᱮᱡ ᱢᱮᱱᱟᱜᱼᱟ᱾ ᱱᱚᱣᱟ ᱫᱚ ᱡᱮᱦᱮᱛᱩ ᱯᱩᱱᱭᱟ ᱛᱟᱨ ᱨᱮᱱᱟᱜ ᱢᱮᱱᱟᱜᱼᱟ, ᱱᱚᱣᱟ ᱫᱚ ᱱᱚᱛᱮ ᱫᱚ ᱡᱟᱦᱟᱸᱴᱟᱜ ᱵᱷᱮᱱᱴᱚᱲ ᱵᱟᱱᱟᱢ ᱵᱚᱱ ᱢᱮᱛᱟᱣᱟᱜ ᱠᱟᱱᱟ᱾ ᱱᱚᱣᱟ ᱨᱮᱱᱟᱜ ᱠᱤᱥᱟᱹ ᱫᱚ ᱡᱚᱛᱚ ᱦᱚᱲ ᱵᱚᱱ ᱵᱟᱲᱟᱭ ᱜᱮᱭᱟ᱾ ᱴᱷᱤᱠ, ᱱᱚᱣᱟ ᱡᱟᱦᱟᱸᱴᱟᱜ ᱯᱟᱹᱦᱤᱞ ᱨᱮ ᱞᱟᱹᱭ ᱠᱮᱫᱟ, ᱚᱱᱟ ᱥᱚᱸᱜᱮ ᱯᱟᱥᱮᱡ ᱟᱭᱢᱟ ᱦᱚᱲᱟᱜ ᱧᱩᱛᱩᱢ ᱵᱟᱝ ᱡᱩᱨᱤᱜᱼᱟ, ᱢᱤᱢᱤᱫ ᱴᱚᱴᱷᱟ ᱨᱮᱭᱟᱜ᱾ ᱢᱤᱢᱤᱫ ᱴᱚᱴᱷᱟ ᱨᱮ ᱢᱤᱢᱤᱫ ᱨᱚᱠᱚᱢ ᱵᱟᱱᱟᱢ᱾ ᱟᱵᱚ ᱡᱟᱦᱟᱸ ᱞᱮᱠᱟ ᱵᱚᱱ ᱧᱮᱞᱮᱫ ᱠᱟᱱᱟ, ᱵᱩᱡᱷᱟᱹᱣ ᱡᱚᱝ ᱞᱮᱠᱟ ᱚᱱᱟ ᱵᱚᱱ ᱵᱩᱡᱷᱟᱹᱣ ᱢᱟ᱾ ᱴᱷᱤᱠ, ᱴᱷᱤᱠ᱾ ᱱᱚᱰᱮ ᱡᱟᱦᱟᱸ ᱨᱮ ᱱᱚᱣᱟ ᱨᱟᱠᱷᱟ ᱫᱚᱦᱚ ᱵᱟᱠᱷᱚᱞ ᱢᱮᱱᱟᱜᱼᱟ, ᱱᱚᱣᱟ ᱫᱚ ᱵᱤᱨᱵᱷᱩᱢ ᱨᱮᱱᱟᱜ ᱵᱳᱞᱯᱩᱨ ᱡᱚᱯᱚᱜ ᱨᱮ, ᱱᱚᱣᱟ ᱫᱚ ᱯᱟᱲᱩᱭ ᱛᱷᱟᱱᱟ ᱯᱟᱲᱟᱜ ᱠᱟᱱᱟ, ᱵᱤᱥᱱᱩᱯᱟᱴᱤ ᱟᱛᱳ ᱨᱮ ᱱᱚᱣᱟ ᱨᱟᱠᱷᱟ ᱫᱚᱦᱚ ᱵᱟᱠᱷᱚᱞ ᱢᱮᱱᱟᱜᱼᱟ᱾ ᱟᱨ ᱱᱚᱰᱮ ᱜᱮᱵᱚᱱ ᱦᱮᱡ ᱞᱮᱱᱠᱷᱟᱱ ᱟᱵᱚ ᱡᱚᱛᱚᱣᱟᱜ ᱵᱚᱱ ᱧᱮᱞ ᱧᱟᱢ ᱫᱟᱲᱮᱭᱟᱜᱼᱟ᱾ ᱟᱹᱰᱤ ᱟᱭᱢᱟ ᱡᱟᱭᱜᱟ ᱨᱮ ᱱᱚᱣᱟ ᱠᱚ ᱯᱟᱥᱮᱡ ᱱᱚᱝᱠᱟᱱᱟᱜ ᱵᱟᱹᱱᱩᱜᱼᱟ᱾ ᱟᱨ ᱵᱤᱥᱮᱥ ᱠᱟᱭᱛᱮ ᱥᱚᱨᱠᱟᱨᱤ ᱵᱷᱟᱵᱮ ᱡᱟᱦᱟᱸ ᱠᱚ ᱟᱵᱚ ᱵᱚᱱ ᱧᱮᱞ ᱟᱠᱟᱫᱟ ᱱᱤᱛ ᱦᱟᱹᱵᱤᱡ ᱛᱮ, ᱱᱚᱰᱮ ᱡᱟᱦᱟᱸ ᱛᱤᱱᱟᱹᱜ ᱢᱮᱱᱟᱜᱼᱟ, ᱱᱩᱱᱟᱹᱜ ᱜᱟᱱ ᱚᱸᱰᱮ ᱫᱚ ᱟᱵᱚᱣᱟᱜ ᱥᱟᱯᱟᱵ ᱠᱚ ᱵᱟᱹᱱᱩᱜ ᱛᱟᱵᱚᱱᱟ᱾ ᱚᱱᱟ ᱤᱭᱟᱹᱛᱮ ᱟᱵᱚ ᱱᱚᱰᱮ ᱵᱤᱨᱵᱷᱩᱢ ᱨᱮᱭᱟᱜ ᱨᱮᱜᱮ ᱱᱚᱰᱮ ᱵᱚᱱ ᱦᱮᱡ ᱞᱮᱱᱠᱷᱟᱱ ᱵᱤᱥᱱᱩᱯᱟᱴᱤ ᱨᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱱᱚᱣᱟᱴᱟᱜ ᱵᱤᱢᱚᱞ ᱫᱚ ᱮᱠᱴᱩ ᱞᱟᱹᱭ ᱛᱟᱵᱚᱱ ᱢᱮ᱾ ᱦᱮᱸ, ᱱᱚᱣᱟ ᱫᱚ ᱟᱵᱚᱣᱟᱜ ᱦᱚᱲ ᱥᱚᱢᱟᱡᱽ ᱨᱮᱭᱟᱜ ᱡᱟᱦᱟᱸᱴᱟᱜ ᱟᱥᱚᱞ ᱛᱷᱟᱱ ᱠᱟᱱ ᱛᱟᱵᱚᱱᱟ, ᱡᱟᱦᱮᱨ ᱛᱷᱟᱱ ᱯᱚᱨᱮ ᱜᱮ ᱢᱟᱹᱡᱷᱤ ᱛᱷᱟᱱ᱾ ᱚᱱᱮ ᱚᱱᱟ ᱢᱟᱹᱡᱷᱤ ᱛᱷᱟᱱ ᱨᱮᱱᱟᱜ ᱜᱮ ᱢᱤᱫᱴᱮᱡ ᱰᱮᱢᱳ, ᱠᱟᱹᱴᱤᱡ ᱯᱟᱨᱟ ᱞᱮ ᱩᱫᱩᱜ ᱠᱟᱫᱟ᱾ ᱥᱟᱱᱛᱟᱲᱟᱜ ᱫᱚ ᱱᱚᱣᱟ ᱫᱚ ᱫᱷᱚᱨᱢᱚ ᱥᱛᱷᱟᱱ, ᱫᱷᱚᱨᱢᱚ ᱡᱟᱭᱜᱟ ᱨᱮᱱᱟᱜ ᱢᱤᱫᱴᱮᱡ ᱢᱚᱱᱰᱚᱯ ᱠᱟᱱ ᱛᱟᱵᱚᱱᱟ᱾ ᱴᱷᱤᱠ, ᱱᱚᱣᱟ ᱨᱮ ᱟᱨᱦᱚᱸ ᱡᱩᱴᱤᱡ ᱮᱫ ᱠᱟᱹᱱᱟᱹᱧ, ᱟᱵᱚ ᱫᱚ ᱱᱚᱣᱟ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ ᱱᱚᱣᱟ ᱢᱟᱹᱡᱷᱤ ᱛᱷᱟᱱ ᱤᱫᱤ ᱠᱟᱛᱮ᱾ ᱱᱚᱣᱟ ᱫᱚ ᱰᱮᱢᱳ ᱦᱤᱥᱟᱹᱵ ᱛᱮ ᱱᱚᱰᱮ ᱠᱚ ᱫᱚᱦᱚ ᱟᱠᱟᱫᱟ, ᱢᱮᱱᱠᱷᱟᱱ ᱱᱚᱰᱮ ᱟᱵᱚ ᱯᱮᱭᱟ ᱫᱷᱤᱨᱤ ᱵᱚᱱ ᱧᱮᱞᱮᱫ ᱠᱟᱱᱟ᱾ ᱟᱭᱢᱟ ᱟᱛᱳ ᱨᱮᱫᱚ ᱟᱨᱦᱚᱸ ᱵᱟᱨᱭᱟ ᱫᱷᱤᱨᱤ ᱵᱚᱱ ᱧᱮᱞᱟ, ᱟᱨᱦᱚᱸ ᱟᱫᱚᱢ ᱟᱛᱳ ᱨᱮᱫᱚ ᱮᱠᱮᱱ ᱢᱤᱫᱴᱟᱝ ᱜᱮᱵᱚᱱ ᱧᱮᱞᱟ᱾ ᱟᱫᱚ ᱚᱠᱟᱴᱟᱜ ᱠᱟᱱᱟ, ᱛᱤᱱᱟᱹᱜ ᱫᱷᱤᱨᱤ ᱛᱟᱦᱮᱸ ᱞᱮᱱᱠᱷᱟᱱ ᱚᱠᱟᱴᱟᱜ ᱫᱚ ᱚᱠᱟᱴᱟᱜ ᱧᱩᱛᱩᱢ ᱠᱟᱱᱟ, ᱱᱚᱣᱟ ᱤᱫᱤ ᱠᱟᱛᱮ ᱦᱮᱲᱮᱢ ᱟᱲᱟᱝ ᱯᱷᱮᱥᱵᱩᱠ ᱯᱮᱡᱽ ᱨᱮ ᱞᱟᱦᱟ ᱛᱮᱦᱚᱸ ᱟᱯᱞᱳᱰ ᱟᱠᱟᱱᱟ, ᱚᱱᱟ ᱵᱚᱱ ᱧᱮᱞ ᱢᱟ᱾ ᱢᱟᱹᱡᱷᱤ ᱛᱷᱟᱱ ᱤᱫᱤ ᱠᱟᱛᱮ ᱯᱟᱨᱴᱤᱠᱩᱞᱟᱨ ᱜᱟᱞᱢᱟᱨᱟᱣ ᱢᱮᱱᱟᱜᱼᱟ᱾ ᱫᱟᱨᱟ ᱠᱟᱱ ᱫᱤᱱ ᱡᱟᱦᱟᱸᱭᱟᱜ ᱠᱟᱛᱷᱟ ᱚᱱᱟᱨᱮ ᱥᱟᱵ ᱫᱚᱦᱚ ᱢᱮᱱᱟᱜᱼᱟ, ᱟᱨᱦᱚᱸ ᱚᱱᱠᱟ ᱡᱟᱦᱟᱸᱭ ᱠᱚ ᱵᱟᱲᱟᱭ ᱛᱟᱵᱚᱱᱟ ᱩᱱᱠᱩ ᱥᱟᱶ ᱫᱩᱯᱩᱵ ᱠᱟᱛᱮ ᱵᱤᱥᱮᱥ ᱠᱟᱭᱛᱮ ᱢᱟᱹᱡᱷᱤ ᱛᱷᱟᱱ ᱨᱮᱭᱟᱜ ᱟᱵᱚ ᱵᱚᱱ ᱜᱟᱞᱢᱟᱨᱟᱣ ᱫᱟᱲᱮᱭᱟᱜᱼᱟ᱾ ᱟᱨ ᱢᱟᱹᱡᱷᱤ ᱛᱷᱟᱱ ᱪᱮᱫᱟᱜ ᱵᱚᱱ ᱵᱮᱣᱦᱟᱨᱮᱫ ᱠᱟᱱᱟ ᱥᱮ ᱪᱮᱫᱟᱜ ᱢᱮᱱᱟᱜ ᱛᱟᱵᱚᱱᱟ, ᱱᱚᱣᱟ ᱦᱚᱸ ᱠᱟᱛᱷᱟ ᱚᱱᱟᱨᱮ ᱥᱟᱵ ᱨᱟᱠᱟᱵ ᱢᱮᱱᱟᱜ ᱛᱟᱵᱚᱱᱟ᱾ ᱟᱨ ᱥᱮ ᱡᱟᱦᱟᱸᱭ ᱠᱚ ᱵᱟᱰᱟᱭ ᱛᱟᱵᱚᱱᱟ ᱩᱱᱠᱩ ᱴᱷᱮᱱ ᱵᱟᱰᱟᱭ ᱞᱟᱹᱜᱤᱫ ᱟᱨᱦᱚᱸ ᱠᱩᱨᱩᱢᱩᱴᱩ ᱛᱟᱦᱮᱱᱟ᱾ ᱥᱚᱸᱜᱮ ᱨᱮ ᱛᱟᱦᱮᱱ ᱛᱟᱵᱚᱱ ᱯᱮ᱾ ᱟᱨᱦᱚᱸ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱵᱤᱢᱚᱞ ᱫᱟ, ᱮᱠᱴᱩ ᱱᱚᱣᱟ ᱞᱟᱹᱭ ᱛᱟᱵᱚᱱ ᱢᱮ᱾ ᱦᱮᱸ, ᱱᱚᱣᱟ ᱫᱚ ᱮᱠᱪᱩᱭᱮᱞᱤ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱢᱮᱛᱟᱜᱼᱟ᱾ ᱟᱞᱮ ᱱᱚᱛᱮ ᱫᱚ ᱡᱮᱢᱚᱱ ᱱᱚᱣᱟ ᱫᱚ ᱵᱟᱠᱷᱟᱨ ᱵᱚᱱ ᱢᱮᱛᱟᱜᱼᱟ᱾ ᱱᱚᱣᱟ ᱫᱚ ᱰᱷᱮᱨ ᱠᱟᱭᱛᱮ ᱪᱟᱥ ᱨᱟᱠᱟᱵ ᱠᱟᱛᱮ ᱦᱩᱲᱩ ᱡᱟᱦᱟᱸᱴᱟᱜ ᱵᱚᱱ ᱫᱟᱞ ᱟᱫᱮᱨ ᱮᱫᱟ, ᱦᱚᱸᱜᱼᱚ ᱱᱚᱣᱟ ᱦᱩᱲᱩ ᱱᱚᱣᱟ ᱵᱟᱸᱫᱤ ᱨᱮ ᱥᱮ ᱵᱟᱠᱷᱟᱨ ᱨᱮ ᱱᱚᱰᱮ ᱫᱚᱵᱚᱱ ᱫᱚᱦᱚᱭᱟ᱾ ᱱᱚᱣᱟ ᱫᱚ ᱢᱤᱫᱴᱮᱡ ᱥᱴᱳᱨ ᱠᱟᱛᱮ ᱫᱚᱦᱚ ᱞᱮᱠᱟᱱ ᱡᱟᱭᱜᱟ ᱠᱟᱱᱟ᱾ ᱴᱷᱤᱠ, ᱱᱚᱣᱟ ᱫᱚ ᱛᱟᱞᱟ ᱨᱟᱪᱟᱨᱮ ᱦᱩᱲᱩ ᱵᱚᱱ ᱫᱚᱦᱚᱭᱮᱫ ᱠᱟᱱᱟ, ᱢᱮᱱᱠᱷᱟᱱ ᱚᱲᱟᱜ ᱵᱷᱤᱛᱨᱤ ᱡᱟᱦᱟᱸ ᱵᱚᱱ ᱟᱫᱮᱨᱮᱫ ᱠᱟᱱᱟ ᱚᱱᱟ ᱫᱚ ᱵᱟᱸᱫᱤ ᱡᱟᱦᱟᱸ ᱵᱚᱱ ᱢᱮᱱᱮᱫ ᱠᱟᱱᱟ, ᱱᱚᱣᱟ ᱡᱮᱞᱮᱠᱟ ᱟᱫ ᱟᱠᱟᱱᱟ, ᱴᱷᱤᱠ ᱵᱟᱸᱫᱤ ᱦᱚᱸ ᱚᱱᱠᱟ ᱜᱮ ᱟᱫ ᱟᱠᱟᱱᱟ᱾ ᱟᱨ ᱵᱟᱸᱫᱤ ᱥᱟᱶ ᱥᱚᱸᱜᱮ ᱛᱮ ᱱᱚᱣᱟ ᱨᱮᱫᱚ ᱡᱮᱢᱚᱱ ᱩᱱᱟᱹᱜ ᱜᱟᱱ ᱱᱚᱣᱟ ᱵᱮᱱᱟᱣ ᱛᱮ ᱩᱱᱟᱹᱜ ᱥᱟᱯᱟᱵ ᱠᱚ ᱵᱟᱝ ᱞᱟᱜᱟᱜᱼᱟ, ᱢᱮᱱᱠᱷᱟᱱ ᱵᱟᱸᱫᱤ ᱵᱮᱱᱟᱣ ᱛᱮᱫᱚ ᱟᱹᱰᱤ ᱚᱠᱚᱡ ᱥᱟᱯᱟᱵ ᱢᱮᱱᱟᱜᱼᱟ, ᱟᱨ ᱚᱱᱟ ᱠᱚ ᱥᱟᱯᱟᱵ ᱱᱚᱰᱮ ᱫᱚ ᱵᱟᱹᱱᱩᱜᱼᱟ᱾ ᱫᱟᱨᱟ ᱠᱟᱱ ᱫᱤᱱ ᱱᱚᱰᱮ ᱛᱟᱦᱮᱱᱟ ᱢᱮᱱᱛᱮ ᱱᱚᱰᱮ ᱡᱟᱦᱟᱸᱭ ᱪᱟᱪᱟᱞᱟᱣᱤᱡ ᱠᱟᱱᱟᱭ, ᱩᱱᱤ ᱴᱷᱮᱡ ᱟᱨᱫᱟᱥ ᱛᱟᱦᱮᱱᱟ, ᱡᱮᱢᱚᱱ ᱚᱱᱟ ᱦᱚᱸ ᱱᱚᱰᱮᱭ ᱨᱟᱹᱠᱷᱤ ᱡᱚᱜᱟᱣ ᱢᱟ᱾ ᱚᱱᱟ ᱥᱟᱶ ᱥᱚᱸᱜᱮ ᱛᱮ ᱟᱵᱚ ᱱᱚᱰᱮ ᱞᱟᱛᱟᱨ ᱨᱮ ᱟᱨᱦᱚᱸ ᱟᱭᱢᱟ ᱞᱮᱠᱟᱱᱟᱜ ᱨᱩ ᱥᱟᱯᱟᱵ ᱵᱚᱱ ᱧᱮᱞᱮᱫ ᱠᱟᱱᱟ᱾ ᱵᱤᱥᱮᱥ ᱠᱟᱭᱛᱮ ᱢᱩᱪᱟᱹᱫ ᱨᱮ ᱟᱵᱚ ᱛᱩᱢᱫᱟᱜ ᱵᱚᱱ ᱧᱮᱞᱮᱫ ᱠᱟᱱᱟ, ᱟᱨ ᱤᱱᱟᱹ ᱠᱟᱛᱮ ᱱᱚᱣᱟ ᱛᱟᱞᱟᱨᱮ ᱨᱮᱜᱽᱲᱟ ᱵᱚᱱ ᱧᱮᱞᱮᱫ ᱠᱟᱱᱟ, ᱟᱨ ᱚᱱᱟ ᱢᱩᱪᱟᱹᱫ ᱨᱮ ᱴᱟᱢᱟᱠ ᱵᱚᱱ ᱧᱮᱞᱮᱫ ᱠᱟᱱᱟ᱾ ᱴᱟᱢᱟᱠ᱾ ᱟᱨ ᱱᱚᱰᱮ ᱛᱟᱞᱟᱨᱮ ᱡᱟᱦᱟᱸ ᱰᱮᱫ ᱰᱮᱫ ᱵᱚᱱ ᱧᱮᱞᱮᱫ ᱠᱟᱱ, ᱱᱚᱣᱟ ᱫᱚ ᱜᱟᱵ ᱜᱩᱰᱤ ᱠᱟᱱᱟ᱾ ᱟᱨ ᱱᱚᱜᱼᱚ ᱱᱚᱣᱟ ᱠᱚᱫᱚ, ᱱᱚᱣᱟ ᱠᱚ ᱤᱫᱤ ᱠᱟᱛᱮ ᱵᱤᱥᱮᱥ ᱯᱟᱥᱮᱡ ᱡᱟᱹᱥᱛᱤ ᱞᱟᱹᱭ ᱨᱮᱭᱟᱜ ᱡᱟᱹᱨᱩᱲ ᱵᱟᱹᱱᱩᱜᱼᱟ᱾ ᱱᱤᱛ ᱦᱚᱸ ᱱᱚᱣᱟ ᱠᱚ ᱨᱮᱭᱟᱜ ᱵᱮᱣᱦᱟᱨ ᱫᱚ ᱢᱮᱱᱟᱜᱼᱟ᱾ ᱵᱤᱥᱮᱥ ᱠᱟᱭᱛᱮ ᱜᱟᱵ ᱜᱩᱰᱤ ᱫᱚ ᱟᱵᱚ ᱵᱚᱱ ᱵᱟᱰᱟᱭᱟ ᱫᱤᱠᱩ ᱠᱚᱣᱟᱜ ᱥᱟᱯᱟᱵ, ᱢᱮᱱᱠᱷᱟᱱ ᱚᱱᱟ ᱫᱚ ᱵᱟᱝ᱾ ᱱᱚᱣᱟ ᱡᱟᱦᱟᱸ ᱜᱟᱵ ᱜᱩᱵᱤ ᱵᱚᱱ ᱧᱮᱞᱮᱫ ᱠᱟᱱ, ᱱᱚᱣᱟ ᱫᱚ ᱨᱮᱛᱟᱣ ᱟᱛᱮ ᱱᱚᱣᱟ ᱨᱮᱭᱟᱜ ᱥᱟᱰᱮ ᱫᱚ ᱨᱟᱠᱟᱵᱚᱜᱼᱟ᱾ ᱴᱷᱤᱠ, ᱤᱱᱟᱹ ᱠᱟᱛᱮᱫ ᱪᱮᱛᱟᱱ ᱨᱮ ᱡᱟᱦᱟᱸ ᱵᱚᱱ ᱧᱮᱞ ᱮᱫᱟ, ᱱᱚᱣᱟ ᱫᱚ ᱡᱟᱦᱟᱸᱭ ᱪᱮᱫ ᱮᱫ ᱠᱟᱱᱟ ᱠᱚ, ᱩᱱᱠᱩ ᱠᱚ ᱠᱩᱲᱤ ᱠᱚᱴᱷᱮᱱ ᱜᱮ ᱟᱵᱚ ᱵᱚᱱ ᱟᱸᱡᱚᱢᱟ ᱱᱟᱦᱟᱜ᱾ ᱟᱨ ᱱᱚᱰᱮ ᱟᱨᱦᱚᱸ ᱪᱮᱛᱟᱱ ᱨᱮ ᱟᱵᱚ ᱵᱚᱱ ᱧᱮᱞᱮᱫ ᱠᱟᱱᱟ, ᱱᱚᱣᱟ ᱨᱮᱭᱟᱜ ᱵᱤᱢᱚᱞ ᱫᱟ ᱮᱠᱴᱩ ᱞᱟᱹᱭ ᱵᱚᱱ᱾ ᱦᱮᱸ, ᱱᱚᱣᱟ ᱫᱚ ᱵᱚᱱ ᱢᱮᱛᱟᱜ ᱠᱟᱱᱟ, ᱱᱚᱣᱟ ᱫᱚ ᱯᱚᱛᱟᱢ ᱡᱷᱟᱢᱯᱟ᱾ ᱱᱚᱣᱟ ᱫᱚ ᱮᱠᱪᱩᱭᱮᱞᱤ ᱱᱚᱝᱠᱟ ᱛᱟᱦᱮᱱᱟ, ᱱᱚᱣᱟ ᱫᱚ ᱛᱷᱚᱲᱟᱧ ᱡᱩᱛ ᱧᱚᱜ ᱞᱮᱛᱟ ᱵᱚᱱ ᱜᱮ, ᱛᱟᱦᱞᱮ ᱤᱱᱟᱹ ᱠᱷᱟᱡ ᱞᱟᱹᱭ ᱦᱚᱸ ᱵᱚᱞᱮ ᱥᱩᱵᱤᱫᱷᱟᱜᱼᱟ᱾ ᱚᱱᱟ ᱥᱟᱶ ᱥᱚᱸᱜᱮ ᱛᱮ ᱚᱸᱰᱮ ᱡᱩᱛᱮᱫ ᱠᱟᱱ ᱛᱟᱵᱚᱱᱟ, ᱚᱱᱟ ᱥᱟᱶ ᱥᱚᱸᱜᱮ ᱛᱮ ᱱᱚᱰᱮ ᱩᱫᱩᱜ ᱮᱫ ᱠᱟᱹᱱᱟᱹᱧ, ᱱᱚᱣᱟ ᱫᱚ ᱪᱟᱫᱚᱨ ᱵᱟᱫᱚᱱᱤ ᱠᱟᱱᱟ ᱠᱚ᱾ ᱟᱨ ᱱᱩᱠᱩ ᱪᱟᱫᱚᱨ ᱵᱟᱫᱚᱱᱤ ᱤᱫᱤ ᱠᱟᱛᱮᱫ ᱦᱚᱸ ᱟᱵᱚ ᱵᱚᱱ ᱧᱮᱞ ᱠᱟᱫᱟ ᱦᱮᱲᱮᱢ ᱟᱲᱟᱝ ᱯᱷᱮᱥᱵᱩᱠ ᱯᱮᱡᱽ ᱨᱮ ᱵᱟᱨ ᱞᱮᱠᱟᱱᱟᱜ ᱪᱟᱫᱚᱨ ᱵᱟᱫᱚᱱᱤ, ᱚᱱᱟ ᱠᱷᱚᱱ ᱡᱟᱦᱟᱸ ᱵᱟᱨ ᱞᱮᱠᱟ ᱵᱚᱱ ᱧᱮᱞ ᱟᱠᱟᱫ, ᱚᱱᱟ ᱫᱚᱥᱟᱨᱟᱜ ᱡᱟᱦᱟᱸ ᱥᱟᱵ ᱨᱟᱠᱟᱵ ᱟᱠᱟᱱ, ᱚᱱᱟᱴᱟᱜ ᱠᱟᱱᱟ ᱱᱚᱣᱟ ᱪᱟᱫᱚᱨ ᱵᱟᱫᱚᱱᱤ ᱫᱚ᱾ ᱢᱮᱱᱠᱷᱟᱱ ᱚᱱᱟ ᱨᱮᱫᱚ ᱱᱚᱣᱟ ᱪᱮᱛᱟᱱ ᱨᱮ ᱡᱟᱦᱟᱸ ᱫᱟᱜ ᱵᱚᱱ ᱧᱮᱞ ᱮᱫᱟ, ᱚᱱᱟᱨᱮ ᱡᱩᱫᱟᱹ ᱞᱮᱠᱟ ᱛᱟᱦᱮᱸ ᱠᱟᱱᱟ, ᱱᱚᱣᱟ ᱡᱩᱫᱟᱹ ᱞᱮᱠᱟ ᱢᱮᱱᱟᱜᱼᱟ, ᱵᱤᱵᱷᱤᱱᱱᱚ ᱞᱮᱠᱟ ᱠᱚ ᱵᱮᱱᱟᱣ ᱮᱫᱟ᱾ ᱟᱨ ᱱᱚᱣᱟ ᱦᱚᱸ ᱡᱟᱹᱥᱛᱤ ᱞᱟᱹᱭ ᱨᱮᱭᱟᱜ ᱯᱟᱥᱮᱡ ᱡᱟᱹᱨᱩᱲ ᱵᱟᱹᱱᱩᱜᱼᱟ, ᱪᱮᱫᱟᱜ ᱡᱮ ᱱᱚᱣᱟ ᱤᱫᱤ ᱠᱟᱛᱮ ᱵᱟᱨᱭᱟ ᱯᱮᱭᱟ ᱮᱯᱤᱥᱳᱰ ᱥᱟᱵ ᱨᱟᱠᱟᱵ ᱢᱮᱱᱟᱜᱼᱟ ᱦᱮᱲᱮᱢ ᱟᱲᱟᱝ ᱯᱷᱮᱥᱵᱩᱠ ᱨᱮ᱾ ᱱᱚᱣᱟ ᱵᱟᱰᱟᱭ ᱞᱟᱹᱜᱤᱫ ᱛᱮ, ᱱᱚᱣᱟ ᱨᱮᱭᱟᱜ ᱡᱚᱛᱚ ᱵᱟᱰᱟᱭ ᱞᱟᱹᱜᱤᱫ ᱛᱮ ᱞᱟᱦᱟᱨᱮ ᱡᱟᱦᱟᱸ ᱵᱷᱤᱰᱤᱭᱳ ᱟᱯᱞᱳᱰ ᱠᱟᱱᱟ ᱪᱟᱫᱚᱨ ᱵᱟᱫᱚᱱᱤ ᱨᱮᱭᱟᱜ, ᱚᱱᱟ ᱵᱚᱱ ᱧᱮᱞ ᱢᱟ᱾ ᱚᱱᱟ ᱠᱷᱚᱱ ᱜᱮ ᱟᱵᱚ ᱡᱚᱛᱚ ᱵᱚᱱ ᱵᱟᱰᱟᱭ ᱫᱟᱲᱮᱭᱟᱜᱼᱟ᱾ ᱢᱤᱫ ᱜᱷᱟᱹᱲᱤ ᱞᱟᱦᱟ ᱡᱟᱦᱟᱸ ᱵᱚᱱ ᱜᱟᱞᱢᱟᱨᱟᱜ ᱠᱟᱱ ᱛᱟᱦᱮᱸ ᱠᱟᱱᱟ, ᱱᱚᱣᱟ ᱯᱚᱛᱟᱢ ᱡᱷᱟᱢᱯᱟ ᱥᱮ ᱡᱟᱦᱟᱸ ᱞᱮᱠᱟ ᱛᱟᱦᱮᱱᱟ, ᱱᱚᱣᱟ ᱤᱫᱤ ᱠᱟᱛᱮ ᱵᱤᱢᱚᱞ ᱫᱟ ᱞᱟᱹᱭ ᱛᱟᱵᱚᱱ ᱢᱮ᱾ ᱦᱮᱸ, ᱱᱚᱣᱟ ᱫᱚ ᱢᱟᱱᱮ ᱯᱚᱛᱟᱢ ᱡᱷᱟᱢᱯᱟ ᱵᱚᱱ ᱢᱮᱛᱟᱣᱟᱜ ᱠᱟᱱᱟ᱾ ᱱᱚᱣᱟ ᱫᱚ ᱮᱠᱪᱩᱭᱮᱞᱤ ᱟᱵᱚ ᱱᱚᱰᱮ ᱡᱮᱢᱚᱱ ᱵᱟᱨ ᱯᱮ ᱨᱚᱠᱚᱢ ᱯᱚᱛᱟᱢ ᱢᱮᱱᱟᱜ ᱠᱚᱣᱟ, ᱢᱟᱞᱟ ᱯᱚᱛᱟᱢ, ᱰᱮᱰᱜᱮᱨ ᱯᱚᱛᱟᱢ, ᱱᱚᱜᱼᱚ ᱱᱚᱝᱠᱟᱱᱟᱜ ᱯᱚᱛᱟᱢ ᱢᱮᱱᱟᱜ ᱠᱚᱣᱟ᱾ ᱟᱫᱚ ᱩᱱᱠᱩ ᱯᱚᱛᱟᱢ ᱱᱚᱣᱟ ᱛᱮᱠᱚ ᱡᱷᱟᱢᱯᱟ ᱠᱚᱣᱟ᱾ ᱢᱟᱱᱮ ᱥᱮᱨᱮᱧ ᱨᱮᱦᱚᱸ ᱢᱮᱱᱟᱜᱼᱟ, ᱟᱵᱚ ᱫᱚ ᱯᱚᱛᱟᱢ ᱡᱷᱟᱢᱯᱟ ᱛᱮᱢ ᱡᱷᱟᱢᱯᱟ ᱠᱤᱫᱤᱧ᱾ ᱟᱫᱚ ᱴᱷᱤᱠ ᱦᱚᱸᱜᱼᱚ ᱱᱚᱰᱮ ᱫᱚ ᱚᱱᱠᱟ ᱢᱤᱫᱴᱮᱡ ᱟᱹᱥᱩᱞ ᱯᱚᱛᱟᱢ ᱱᱚᱰᱮ ᱫᱚᱠᱚ ᱟᱵ ᱠᱟᱭᱟ, ᱚᱸᱰᱮᱭ ᱫᱚᱦᱚ ᱠᱟᱭᱟ᱾ ᱟᱫᱚ ᱩᱱᱤᱭᱟᱜ ᱢᱮᱫ ᱫᱚ ᱥᱴᱤᱪ ᱵᱚᱱᱫᱚ ᱜᱮ ᱛᱟᱦᱮᱱ ᱛᱟᱭᱟ᱾ ᱟᱫᱚ ᱩᱱᱤ ᱯᱚᱛᱟᱢ ᱡᱚᱠᱷᱚᱱᱮᱢ ᱟᱵ ᱦᱚᱴᱚ ᱠᱟᱭᱟ, ᱩᱱᱤ ᱟᱡ ᱴᱷᱮᱡ ᱡᱩᱫᱤ ᱟᱢ ᱵᱟᱭ ᱟᱹᱭᱠᱟᱹᱣ ᱢᱮᱠᱷᱟᱡ, ᱟᱢᱨᱮᱱ ᱯᱚᱛᱟᱢ, ᱩᱱᱤ ᱛᱚᱠᱷᱚᱱ ᱮᱥᱠᱟᱨ ᱜᱮ ᱟᱹᱭᱠᱟᱹᱣᱟ᱾ ᱡᱚᱠᱷᱚᱱ ᱜᱮ ᱮᱥᱠᱟᱨ ᱮ ᱟᱹᱭᱠᱟᱹᱣᱟ, ᱛᱚᱠᱷᱚᱱ ᱱᱩᱭ ᱠᱤᱱᱛᱩᱭ ᱨᱟᱜᱟ᱾ ᱱᱩᱭ ᱡᱚᱠᱷᱚᱱ ᱜᱮᱭ ᱨᱟᱜᱟ, ᱮᱴᱟᱜ ᱫᱟᱨᱮ ᱨᱮ ᱡᱟᱦᱟᱸᱭ ᱠᱚ ᱪᱮᱬᱮ, ᱯᱚᱛᱟᱢ ᱪᱮᱬᱮ ᱠᱚ ᱛᱟᱦᱮᱱᱟ, ᱩᱱᱠᱩ ᱫᱚ ᱟᱠᱚᱣᱟᱜ ᱴᱤᱭᱩᱱ ᱥᱮ ᱟᱠᱚᱣᱟᱜ ᱟᱲᱟᱝ ᱠᱚ ᱵᱩᱡᱷᱟᱹᱣ ᱞᱮᱠᱷᱟᱡ ᱠᱚ ᱵᱩᱡᱷᱟᱹᱣᱟ, ᱟᱨᱮ ᱱᱩᱭ ᱫᱚ ᱟᱞᱮ ᱱᱚᱰᱮᱱ ᱟᱵᱚ ᱮᱞᱟᱠᱟ ᱨᱮᱱ ᱫᱚᱭ ᱵᱟᱝ ᱠᱟᱱᱟ᱾ ᱟᱫᱚ ᱱᱩᱠᱩᱣᱟᱜ ᱥᱚᱵᱷᱟᱵ ᱢᱮᱱᱟᱜᱼᱟ, ᱩᱱᱤ ᱪᱮᱬᱮ ᱫᱚ ᱚᱸᱰᱮ ᱠᱷᱚᱡ ᱠᱚ ᱞᱟᱜᱟᱭᱮᱭᱟ᱾ ᱡᱮᱢᱚᱱ ᱮᱠᱡᱟᱢᱯᱮᱞ ᱡᱩᱫᱤᱢ ᱞᱟᱹᱭ ᱠᱷᱟᱡ, ᱢᱤᱫᱴᱮᱡ ᱥᱮᱛᱟ, ᱮᱴᱟᱜ ᱟᱛᱳ ᱨᱮᱱ ᱥᱮᱛᱟ ᱮᱴᱟᱜ ᱟᱛᱳ ᱛᱮ ᱡᱩᱫᱤᱭ ᱵᱚᱞᱚ ᱞᱮᱱᱠᱷᱟᱡ, ᱩᱱᱤ ᱡᱮᱢᱚᱱ ᱜᱷᱮᱣ ᱜᱷᱮᱣ ᱠᱟᱛᱮ ᱠᱚ ᱞᱟᱜᱟᱭ ᱜᱮᱭᱟ, ᱴᱷᱤᱠ ᱯᱚᱛᱟᱢᱟᱜ ᱥᱚᱵᱷᱟᱵ ᱦᱚᱸ ᱚᱱᱠᱟ ᱢᱮᱱᱟᱜᱼᱟ, ᱩᱱᱤ ᱫᱚᱠᱚ ᱞᱟᱜᱟᱭᱮᱭᱟ᱾ ᱡᱚᱠᱷᱚᱱ ᱜᱮ ᱱᱩᱭ ᱱᱚᱰᱮᱭ ᱟᱵ ᱠᱟᱱᱟ, ᱛᱚᱠᱷᱚᱱ ᱩᱱᱤ ᱫᱚ ᱠᱤᱱᱛᱩ ᱱᱚᱜᱼᱚ ᱱᱚᱣᱟ ᱰᱟᱹᱨ ᱨᱮ ᱟᱵᱚᱜ ᱮ ᱪᱮᱥᱴᱟᱭᱟ᱾ ᱡᱚᱠᱷᱚᱱ ᱜᱮ ᱱᱚᱣᱟ ᱰᱟᱹᱨ ᱥᱮ ᱴᱷᱮᱸᱜᱟ ᱨᱮᱭ ᱟᱵᱚᱜᱼᱟ, ᱴᱟᱪᱟᱭ, ᱛᱚᱠᱷᱚᱱ ᱜᱮ ᱦᱚᱸᱜᱼᱚ ᱱᱟ ᱱᱮᱴ ᱛᱮ ᱠᱤᱱᱛᱩ ᱱᱩᱭ ᱫᱚ ᱱᱚᱝᱠᱟᱭ ᱫᱟᱯᱟᱞ ᱮᱥᱮᱫ ᱮᱱᱟ᱾ ᱡᱚᱠᱷᱚᱱ ᱜᱮ ᱱᱚᱰᱮ ᱵᱚᱞᱚᱭᱮᱱᱟ, ᱛᱚᱠᱷᱚᱱ ᱫᱚ ᱠᱤᱱᱛᱩ ᱱᱚᱰᱮ ᱟᱝᱠᱩᱥ ᱢᱮᱱᱟᱜᱼᱟ ᱜᱚᱴᱟ᱾ ᱱᱚᱰᱮ ᱫᱚ ᱟᱫᱚ ᱛᱤᱥ ᱦᱚᱸ ᱩᱱᱤ ᱫᱚ ᱵᱟᱭ ᱫᱟᱹᱲ ᱫᱟᱲᱮᱭᱟᱜᱼᱟ, ᱡᱟᱦᱟᱸ ᱛᱤᱱᱟᱹᱜ ᱪᱷᱟᱴᱯᱟᱴᱟᱜ ᱨᱮᱦᱚᱸ ᱵᱟᱝ ᱪᱷᱟᱲᱟᱜᱼᱟ᱾ ᱦᱚᱸᱜᱼᱚ ᱱᱚᱝᱠᱟ ᱠᱟᱛᱮ ᱱᱚᱣᱟ ᱫᱚ ᱯᱚᱛᱟᱢ ᱵᱚᱱ ᱡᱷᱟᱢᱯᱟ ᱫᱟᱲᱮᱭᱟᱠᱚ, ᱚᱱᱟᱛᱮ ᱱᱚᱣᱟ ᱫᱚ ᱯᱚᱛᱟᱢ ᱡᱷᱟᱢᱯᱟ᱾ ᱴᱷᱤᱠ, ᱞᱟᱛᱟᱨ ᱨᱮ ᱱᱚᱰᱮ ᱢᱤᱫᱴᱤᱡ ᱢᱟᱫ ᱨᱮᱭᱟᱜ ᱟᱹᱰᱤ ᱢᱟᱨᱟᱝ ᱵᱟᱠᱥᱟ ᱞᱮᱠᱟ ᱧᱮᱞᱚᱜ ᱠᱟᱱᱟ, ᱢᱮᱱᱠᱷᱟᱱ ᱵᱟᱠᱥᱟ ᱫᱚ ᱱᱚᱣᱟ ᱫᱚ ᱵᱟᱝ ᱠᱟᱱᱟ᱾ ᱱᱚᱣᱟ ᱨᱮᱭᱟᱜ ᱢᱤᱫᱴᱤᱡ ᱵᱤᱥᱮᱥ ᱧᱩᱛᱩᱢ ᱢᱮᱱᱟᱜᱼᱟ, ᱱᱚᱣᱟ ᱨᱮᱭᱟᱜ ᱵᱮᱵᱚᱦᱟᱨ ᱢᱮᱱᱟᱜᱼᱟ᱾ ᱱᱚᱣᱟ ᱛᱷᱚᱲᱟ ᱜᱟᱱ ᱞᱟᱹᱭ ᱛᱟᱵᱚᱱ ᱢᱮ᱾ ᱴᱷᱤᱠ, ᱱᱚᱣᱟ ᱫᱚ ᱮᱠᱪᱩᱭᱮᱞᱤ ᱦᱩᱭᱩᱜ ᱠᱟᱱᱟ ᱢᱟᱫ ᱨᱮᱭᱟᱜ ᱠᱟᱱᱟ ᱢᱤᱫᱴᱮᱡ ᱵᱟᱠᱥᱚ ᱞᱮᱠᱟ᱾ ᱱᱚᱣᱟ ᱫᱚ ᱱᱚᱰᱮ ᱫᱚ ᱰᱤᱥᱯᱞᱮ ᱢᱮᱱᱟᱜ ᱛᱮ ᱰᱮᱢᱳ ᱦᱤᱥᱟᱹᱵ ᱛᱮ ᱠᱟᱹᱴᱤᱡ ᱢᱟᱪᱷᱟ ᱞᱮ ᱵᱮᱱᱟᱣ ᱟᱠᱟᱫᱟ᱾ ᱟᱫᱚ ᱱᱚᱝᱠᱟᱱᱟᱜ ᱫᱚ ᱮᱠᱫᱚᱢ ᱯᱩᱨᱟᱹ ᱢᱮᱲᱦᱮᱫ ᱨᱮᱭᱟᱜ ᱛᱟᱦᱮᱱᱟ, ᱢᱚᱡᱽᱵᱩᱛ ᱡᱚᱵᱚᱨᱡᱚᱥᱛᱤ ᱛᱟᱦᱮᱱᱟ᱾ ᱟᱫᱚ ᱱᱚᱝᱠᱟᱱᱟᱜ ᱨᱮᱫᱚ ᱟᱢ ᱫᱚ ᱠᱩᱞᱟᱹᱭ, ᱨᱩᱸᱰᱟᱹ, ᱛᱟᱨᱯᱚᱨᱮ ᱛᱩᱭᱩ, ᱦᱟᱰᱜᱟᱨ, ᱛᱟᱹᱨᱩᱵ ᱞᱮᱠᱟᱱ ᱠᱚ ᱦᱚᱸ ᱞᱟᱹᱴᱩ ᱡᱚᱱᱛᱨᱩᱢ ᱥᱟᱵ ᱫᱟᱲᱮᱭᱟᱠᱚᱣᱟ᱾ ᱟᱫᱚ ᱱᱚᱣᱟ ᱨᱮᱱᱟᱜ ᱢᱤᱫᱴᱮᱱ ᱥᱤᱥᱴᱮᱢ ᱢᱮᱱᱟᱜᱼᱟ᱾ ᱱᱚᱜᱼᱚ ᱱᱚᱰᱮ ᱡᱟᱦᱟᱸᱴᱟᱜ ᱢᱮᱱᱟᱜᱼᱟ, ᱱᱚᱰᱮ ᱫᱚ ᱠᱤᱱᱛᱩ ᱵᱟᱨᱭᱟ ᱠᱷᱟᱧᱪᱟ ᱢᱮᱱᱟᱜᱼᱟ᱾ ᱱᱚᱜᱼᱚ ᱱᱚᱰᱮ ᱫᱚ ᱡᱩᱫᱟᱹ ᱜᱮᱭᱟ ᱟᱨ ᱱᱚᱛᱮ ᱫᱚ ᱡᱩᱫᱟᱹ ᱜᱮᱭᱟ᱾ ᱟᱫᱚ ᱡᱩᱫᱤ ᱟᱢ ᱛᱟᱹᱨᱩᱵ ᱮᱢ ᱥᱟᱵᱮ ᱠᱷᱟᱡ ᱫᱚ ᱟᱢ ᱫᱚ ᱱᱚᱰᱮ ᱢᱮᱨᱚᱢ ᱵᱷᱚᱨᱟᱣ ᱫᱚᱦᱚ ᱠᱟᱭ ᱢᱮ᱾ ᱟᱢ ᱡᱩᱫᱤ ᱨᱩᱸᱰᱟᱹ ᱥᱮ ᱛᱩᱭᱩᱢ ᱥᱟᱵᱮ ᱠᱷᱟᱡ ᱫᱚ ᱚᱸᱰᱮ ᱥᱤᱢ ᱫᱚᱦᱚ ᱠᱟᱭ ᱢᱮ᱾ ᱟᱫᱚ ᱩᱱᱤ ᱫᱚ ᱦᱚᱸᱜᱼᱚ ᱱᱚᱰᱮ ᱢᱤᱫᱴᱮᱱ ᱫᱩᱣᱟᱹᱨ ᱢᱮᱱᱟᱜᱼᱟ᱾ ᱟᱫᱚ ᱱᱚᱜᱼᱚ ᱱᱟ ᱫᱩᱣᱟᱹᱨ ᱥᱚᱸᱜᱮ ᱦᱚᱸᱜᱼᱚ ᱱᱚᱰᱮ ᱢᱤᱫᱴᱮᱱ ᱯᱟᱴᱟ ᱵᱚᱱ ᱧᱮᱞ ᱧᱟᱢ ᱮᱫᱟ, ᱯᱟᱴᱟ ᱞᱮᱠᱟ ᱢᱮᱱᱟᱜᱼᱟ᱾ ᱚᱱᱟ ᱯᱟᱴᱟ ᱥᱚᱸᱜᱮ ᱱᱚᱜᱼᱚ ᱱᱚᱣᱟ ᱫᱩᱣᱟᱹᱨ ᱨᱮᱱᱟᱜ ᱢᱤᱫᱴᱮᱱ ᱠᱟᱱᱮᱠᱥᱮᱱ ᱛᱟᱦᱮᱱᱟ᱾ ᱡᱚᱠᱷᱚᱱ ᱜᱮ ᱩᱱᱤ ᱵᱚᱞᱚᱜᱼᱟ, ᱛᱟᱨᱴᱟ ᱠᱚ ᱡᱚᱠᱷᱚᱱ ᱜᱮ ᱩᱱᱤ ᱵᱚᱞᱚᱜᱼᱟ, ᱦᱚᱸᱜᱼᱚ ᱱᱟ ᱥᱚᱸᱜᱮ ᱱᱚᱰᱮ ᱢᱤᱫᱴᱮᱡ ᱤᱭᱟᱹ ᱛᱟᱦᱮᱱᱟ᱾ ᱱᱚᱰᱮ ᱦᱚᱸᱜᱼᱚ ᱱᱟ ᱡᱚᱠᱷᱚᱱ ᱜᱮᱭ ᱴᱟᱪᱟ, ᱦᱟᱱᱟᱴᱟᱜ ᱯᱟᱴᱟ ᱡᱚᱠᱷᱚᱱ ᱜᱮᱭ ᱴᱟᱪᱟ, ᱴᱟᱪ ᱞᱮᱠᱷᱟᱡ ᱜᱮ ᱱᱚᱜᱼᱚ ᱱᱚᱰᱮᱱᱟᱜ ᱟᱝᱠᱩᱥ ᱟᱡ ᱛᱮᱜᱮ ᱪᱷᱟᱲᱟᱜᱼᱟ, ᱟᱹᱰᱤ ᱦᱟᱞᱠᱟ ᱜᱮ ᱛᱟᱦᱮᱱᱟ᱾ ᱚᱱᱟᱭ ᱴᱟᱪ ᱞᱮᱠᱷᱟᱡ ᱜᱮ ᱱᱚᱣᱟ ᱫᱚ ᱱᱚᱰᱮ ᱥᱤᱧ ᱮᱱᱟ᱾ ᱚᱸᱰᱮ ᱥᱤᱧ ᱮᱱᱟ ᱛᱚ ᱩᱱᱤ ᱫᱚᱭ ᱞᱚᱠ ᱮᱱᱟ, ᱟᱨ ᱠᱤᱱᱛᱩ ᱵᱟᱭ ᱩᱰᱩᱝ ᱫᱟᱲᱮᱭᱟᱜᱼᱟ᱾ ᱟᱨ ᱱᱚᱰᱮ ᱦᱚᱸ ᱢᱤᱫᱴᱮᱡ ᱜᱟᱨᱰ ᱢᱮᱱᱟᱜᱼᱟ, ᱧᱮᱞ ᱧᱟᱢᱮᱭᱟᱭ ᱠᱤᱱᱛᱩ ᱵᱟᱭ ᱡᱚᱢ ᱫᱟᱲᱮᱭᱟᱜᱼᱟ᱾ ᱦᱚᱸᱜᱼᱚ ᱱᱚᱝᱠᱟ ᱠᱟᱛᱮ ᱛᱟᱹᱨᱩᱵ ᱠᱚ, ᱨᱩᱸᱰᱟᱹ ᱠᱚ, ᱥᱮ ᱠᱷᱤᱠᱲᱤ ᱠᱚ, ᱛᱩᱭᱩ ᱠᱚ ᱱᱚᱣᱟ ᱛᱮᱵᱚᱱ ᱥᱟᱵ ᱫᱟᱲᱮᱭᱟᱠᱚᱣᱟ᱾ ᱚᱱᱟ ᱠᱟᱱᱟ ᱨᱩᱸᱰᱟᱹ ᱠᱷᱟᱧᱪᱟ ᱥᱮ ᱛᱟᱹᱨᱩᱵ ᱠᱷᱟᱧᱪᱟ᱾ ᱴᱷᱤᱠ, ᱚᱱᱟ ᱞᱟᱛᱟᱨ ᱨᱮ ᱟᱵᱚ ᱡᱟᱦᱟᱸ ᱵᱚᱱ ᱧᱮᱞᱮᱫ ᱠᱟᱱᱟ, ᱱᱚᱰᱮ ᱴᱟᱢᱟᱠ ᱢᱮᱱᱟᱜᱼᱟ ᱟᱨ ᱱᱚᱰᱮ ᱨᱟᱦᱟᱲ ᱢᱮᱱᱟᱜᱼᱟ᱾ ᱦᱮᱸ, ᱦᱮᱸ᱾ ᱟᱨ ᱱᱚᱣᱟ ᱢᱩᱪᱟᱹᱫ ᱨᱮ ᱜᱟᱵ ᱜᱩᱵᱤ ᱦᱮᱱᱟᱜᱼᱟ᱾ ᱦᱟᱸᱰᱮ ᱵᱚᱱ ᱧᱮᱞ ᱠᱮᱫᱟ ᱜᱟᱵ ᱜᱩᱵᱤ, ᱚᱱᱟ ᱠᱷᱚᱱ ᱫᱚ ᱱᱚᱣᱟ ᱫᱚ ᱥᱮᱬᱟ ᱧᱚᱜ ᱜᱮᱭᱟ᱾ ᱱᱚᱣᱟ ᱠᱚ ᱪᱮᱛᱟᱱ ᱨᱮ ᱞᱟᱹᱭ ᱨᱮᱭᱟᱜ ᱦᱚᱸ ᱯᱟᱥᱮᱡ ᱠᱷᱟᱱ ᱡᱟᱹᱥᱛᱤ ᱡᱟᱹᱨᱩᱲ ᱵᱟᱹᱱᱩᱜᱼᱟ, ᱪᱮᱫᱟᱜ ᱥᱮ ᱱᱚᱣᱟ ᱨᱮᱭᱟᱜ ᱵᱮᱣᱦᱟᱨ ᱫᱚ ᱱᱤᱛ ᱦᱚᱸ ᱢᱮᱱᱟᱜᱼᱟ᱾ ᱟᱨ ᱥᱮ ᱦᱟᱸᱰᱮ ᱡᱟᱦᱟᱸ ᱵᱚᱱ ᱧᱮᱞ ᱠᱮᱫᱟ ᱜᱟᱵ ᱜᱩᱵᱤ, ᱱᱮᱛᱟᱨ ᱫᱚ ᱯᱟᱥᱮᱡ ᱠᱷᱟᱱ ᱵᱟᱹᱱᱩᱜᱼᱟ᱾ ᱵᱤᱥᱮᱥ ᱠᱟᱭᱛᱮ ᱵᱤᱨᱵᱷᱩᱢ ᱟᱨ ᱡᱷᱟᱲᱠᱷᱚᱸᱰ ᱯᱚᱱᱚᱛ ᱨᱮ ᱱᱚᱣᱟ ᱨᱮ ᱡᱟᱹᱥᱛᱤ ᱵᱮᱣᱦᱟᱨ ᱨᱮᱭᱟᱜ ᱧᱮᱞᱚᱜᱚᱜ ᱠᱟᱱᱟ᱾ ᱱᱤᱛ ᱦᱚᱸ ᱢᱤᱫ ᱵᱟᱨ ᱡᱟᱭᱜᱟ ᱨᱮ ᱢᱮᱱᱟᱜ ᱜᱮᱭᱟ, ᱟᱨ ᱟᱹᱰᱤ ᱚᱠᱚᱡ ᱡᱟᱭᱜᱟ ᱨᱮᱫᱚ ᱱᱚᱣᱟ ᱟᱫ ᱟᱠᱟᱱᱟ᱾ ᱛᱤᱦᱤᱧ ᱱᱚᱜᱼᱚᱭ ᱟᱵᱚ ᱵᱚᱱ ᱧᱮᱞᱮᱫ ᱠᱟᱱ ᱱᱚᱣᱟ ᱨᱟᱠᱷᱟ ᱫᱚᱦᱚ ᱵᱟᱠᱷᱚᱞ, ᱢᱮᱱᱫᱚ ᱢᱤᱭᱩᱡᱤᱭᱟᱢ, ᱥᱟᱹᱨᱤᱜᱮ ᱡᱟᱦᱟᱸ ᱛᱤᱱᱟᱹᱜ ᱟᱵᱚ ᱵᱚᱱ ᱧᱮᱞ ᱠᱮᱫᱟ, ᱟᱹᱰᱤ ᱟᱭᱢᱟ ᱜᱮ, ᱡᱟᱦᱟᱸ ᱠᱚ ᱵᱤᱢᱚᱞ ᱫᱟᱭ ᱞᱟᱹᱭ ᱠᱮᱫ ᱛᱟᱵᱚᱱᱟ ᱧᱩᱛᱩᱢ ᱠᱚ, ᱱᱚᱣᱟ ᱠᱚ ᱧᱩᱛᱩᱢ ᱥᱚᱸᱜᱮ ᱡᱩᱨᱤ ᱵᱟᱝ ᱦᱩᱭ ᱫᱟᱲᱮᱭᱟᱜᱼᱟ᱾ ᱟᱨ ᱥᱮ ᱱᱚᱝᱠᱟᱱᱟᱜ ᱡᱟᱦᱟᱸ ᱠᱚᱵᱚᱱ ᱧᱮᱞ ᱠᱮᱫᱟ, ᱟᱹᱰᱤ ᱟᱭᱢᱟ ᱜᱮ ᱱᱤᱛᱚᱜ ᱵᱟᱹᱱᱩᱜᱼᱟ, ᱵᱟᱵᱚᱱ ᱧᱮᱞ ᱫᱟᱲᱮᱭᱟᱜᱼᱟ᱾ ᱟᱫᱚᱜ ᱠᱟᱱ ᱛᱟᱵᱚᱱᱟ ᱵᱟᱹᱭ ᱵᱟᱹᱭ ᱛᱮ᱾ ᱚᱱᱟ ᱥᱟᱶ ᱥᱚᱸᱜᱮ ᱛᱮ ᱟᱵᱚ ᱟᱨᱦᱚᱸ ᱱᱤᱛᱚᱜ ᱢᱤᱫ ᱵᱟᱨ ᱪᱤᱛᱟᱹᱨ ᱟᱵᱚ ᱩᱫᱩᱜ ᱨᱮᱭᱟᱜ ᱠᱩᱨᱩᱢᱩᱴᱩ ᱦᱩᱭᱩᱜ ᱠᱟᱱᱟ, ᱡᱟᱦᱟᱸ ᱫᱚ ᱢᱤᱭᱩᱡᱤᱭᱟᱢ ᱵᱟᱨᱦᱮ ᱨᱮ ᱢᱮᱱᱟᱜᱼᱟ, ᱚᱱᱟ ᱦᱚᱸ ᱟᱵᱚ ᱧᱮᱞ ᱞᱟᱹᱜᱤᱫ ᱵᱚᱱ ᱠᱩᱨᱩᱢᱩᱴᱩᱭᱟ᱾ ᱟᱨ ᱪᱮᱛᱟᱱ ᱨᱮ ᱱᱤᱛᱚᱜ ᱡᱟᱦᱟᱸ ᱩᱫᱩᱜ ᱟᱵᱚᱱ ᱠᱟᱱᱟᱭ, ᱱᱚᱣᱟ ᱫᱚ ᱢᱤᱢᱤᱫ ᱚᱠᱛᱮ ᱨᱮᱭᱟᱜ ᱥᱟᱯᱟᱵ ᱠᱟᱱᱟ᱾ ᱱᱚᱣᱟ ᱠᱚ ᱤᱫᱤ ᱠᱟᱛᱮ ᱦᱚᱸ ᱟᱵᱚ ᱵᱚᱱ ᱜᱟᱞᱢᱟᱨᱟᱣᱟ, ᱢᱮᱱᱠᱷᱟᱱ ᱱᱤᱭᱟᱹᱴᱟᱜ ᱮᱯᱤᱥᱳᱰ ᱨᱮᱫᱚ ᱵᱟᱝ, ᱫᱟᱨᱟᱭ ᱠᱟᱱ ᱮᱯᱤᱥᱳᱰ ᱨᱮ ᱟᱵᱚ ᱵᱚᱱ ᱧᱮᱞ ᱫᱟᱲᱮᱭᱟᱜᱼᱟ᱾ ᱚᱱᱟ ᱤᱭᱟᱹᱛᱮ ᱫᱟᱨᱟᱭ ᱠᱟᱱ ᱵᱷᱤᱰᱤᱭᱳ ᱞᱟᱹᱜᱤᱫ ᱛᱮ ᱟᱵᱚ ᱛᱟᱺᱜᱤ ᱨᱮᱵᱚᱱ ᱛᱟᱦᱮᱱ ᱢᱟ᱾ ᱮᱸᱰᱮᱠᱷᱟᱱ ᱫᱮᱞᱟ ᱟᱨᱦᱚᱸ ᱱᱚᱣᱟ ᱨᱟᱠᱷᱟ ᱫᱚᱦᱚ ᱵᱟᱠᱷᱚᱞ ᱵᱟᱨᱦᱮ ᱨᱮ ᱢᱮᱱᱟᱜ ᱟᱨ ᱪᱮᱫ ᱪᱮᱫ ᱚᱱᱟ ᱢᱮᱱᱟᱜᱼᱟ? ᱠᱚ ᱧᱮᱞ ᱞᱟᱹᱜᱤᱫ ᱥᱮ ᱩᱫᱩᱜ ᱵᱚᱱ ᱞᱟᱹᱜᱤᱫ ᱥᱮ ᱵᱟᱰᱟᱭ ᱦᱚᱪᱚ ᱵᱚᱱ ᱞᱟᱹᱜᱤᱫ ᱠᱩᱨᱩᱢᱩᱴᱩᱭᱮᱫ ᱠᱟᱱᱟ᱾ ᱢᱟ ᱮᱸᱰᱮᱠᱷᱟᱱ ᱱᱤᱛᱚᱜ ᱫᱚ ᱨᱟᱠᱷᱟ ᱫᱚᱦᱚ ᱵᱟᱠᱷᱚᱞ ᱠᱷᱚᱱ ᱟᱵᱚ ᱵᱚᱱ ᱪᱟᱞᱟᱜ ᱠᱟᱱᱟ ᱵᱟᱨᱦᱮ ᱨᱮ ᱡᱟᱦᱟᱸ ᱠᱚ ᱨᱟᱠᱷᱟ ᱫᱚᱦᱚ ᱟᱠᱟᱫ ᱚᱱᱟ ᱠᱚᱵᱚᱱ ᱧᱮᱞᱟ᱾